ᱵᱟᱹᱵᱩ, ᱯᱟᱹᱣᱨᱟᱹ ᱧᱩ ᱧᱚᱜ ᱠᱟᱜ ᱪᱮ ᱵᱟᱝ ᱛᱚᱵᱮ? ᱦᱳᱭ᱾ ᱚᱠᱚᱭ ᱴᱷᱮᱱ, ᱚᱠᱚᱭ ᱴᱷᱮᱱ ᱧᱩ ᱠᱮᱫ? ᱚᱠᱚᱭ ᱴᱷᱮᱱ? ᱚᱠᱚᱭ ᱴᱷᱮᱱ? ᱤᱧ ᱨᱮᱫᱚ ᱚᱠᱚᱭ ᱪᱚ ᱟᱹᱰᱤ ᱜᱟᱱ ᱢᱮᱱᱟᱜ ᱠᱚᱫᱚ᱾ ᱮᱱᱠᱷᱟᱱ ᱯᱩᱨᱟᱹ ᱵᱮᱥ ᱪᱟᱵᱟ ᱩᱛᱟᱹᱨ ᱮᱱᱟ ᱛᱚ? ᱧᱩᱭ ᱜᱮᱭᱟ ᱱᱤᱛᱚᱜ ᱫᱚ? ᱧᱩᱭ ᱜᱮᱭᱟ? ᱢᱤᱫ ᱪᱟᱸᱫᱳ ᱧᱩᱭᱟ, ᱢᱤᱫ ᱫᱤᱱ ᱧᱩ ᱠᱟᱜ ᱢᱤᱱᱟᱹᱧᱟ᱾ ᱟᱨᱮ ᱢᱟᱞᱟ᱾ ᱪᱟᱸᱫᱳ ᱨᱮ ᱢᱤᱫ ᱫᱷᱟᱣ, ᱢᱤᱫ ᱪᱟᱸᱫᱳ ᱢᱤᱫ ᱫᱷᱟᱣ ᱧᱩᱭᱟ᱾ ᱚ ᱦᱚᱸ᱾ ᱦᱳᱭ᱾ ᱵᱟᱹᱧ ᱧᱮᱞ ᱠᱟᱜ ᱢᱮᱭᱟ᱾ ᱦᱟᱺᱰᱤ ᱫᱚ ᱵᱟᱝ᱾ ᱦᱟᱺᱰᱤ ᱯᱨᱚᱛᱷᱚᱢ ᱦᱟᱺᱰᱤ ᱵᱷᱟᱜᱟᱣ ᱟᱠᱟᱱᱟ᱾ ᱵᱚᱞᱮ ᱦᱟᱺᱰᱤ, ᱦᱟᱱᱮ ᱦᱟᱺᱰᱤ᱾ ᱵᱟᱹᱵᱩ᱾ ᱜᱚᱡ ᱠᱟᱛᱮ ᱢᱚᱪᱟ ᱠᱚᱨᱮ ᱯᱩᱨᱟᱹ ᱟᱨ ᱵᱚᱫᱚᱞ ᱜᱮ ᱠᱟᱛᱮ᱾ ᱛᱤᱭᱟᱹ ᱥᱟᱱᱟᱢ ᱩᱛᱟᱹᱨ ᱠᱚ ᱚᱲᱟᱜ ᱦᱮᱡ ᱠᱟᱛᱮ᱾ ᱟᱫᱚ ᱡᱤᱫ ᱛᱮᱜᱮᱢ ᱧᱩᱭᱟ? ᱦᱮᱸ? ᱡᱤᱫ ᱛᱮᱜᱮᱢ ᱧᱩᱭᱟ? ᱡᱤᱫ ᱛᱮᱜᱮᱧ ᱧᱩᱭᱟ᱾ ᱟᱨ ᱜᱚᱡ 70-80 ᱵᱚᱪᱷᱚᱨ ᱦᱩᱭ ᱪᱟᱵᱟᱭᱮᱱᱟ, ᱯᱟᱹᱦᱤᱞ ᱢᱟᱱᱟᱭ ᱠᱟᱱᱟ᱾ ᱤᱧᱟᱹᱜ ᱢᱟᱛᱨᱩ ᱜᱮ, ᱮ ᱵᱟᱹᱵᱩ, ᱥᱨᱤ ᱠᱨᱤᱥᱱᱚ ᱮᱢ ᱠᱟᱜ ᱡᱚᱢ ᱡᱚᱛᱚᱧ ᱡᱚᱢᱟ᱾ ᱚᱠᱟ ᱰᱟᱠᱛᱟᱨ ᱠᱚ ᱢᱟᱱᱟ ᱠᱟᱹᱫᱤᱧ, ᱢᱟᱱᱟ ᱠᱟᱱᱟ ᱠᱚ, ᱢᱟᱱᱟ ᱠᱟᱱᱟ᱾ ᱪᱮᱫ ᱠᱚ ᱢᱟᱱᱟ ᱠᱟᱹᱫᱤᱧᱟ ᱢᱟᱥᱮ? ᱰᱟᱠᱛᱟᱨ ᱢᱟᱱᱟ ᱞᱮᱫ ᱫᱚ, ᱢᱮᱱᱟ ᱠᱷᱟᱹᱞᱤ ᱵᱷᱟᱛᱚ, ᱰᱟᱹᱞᱤ, ᱯᱚᱨᱤᱵᱟ ᱠᱷᱟᱭᱵᱚ, ᱚᱞᱜᱟ ᱡᱤᱱᱤᱥ ᱱᱟᱭ᱾ ᱯᱚᱨᱤᱵᱟ ᱯᱮ ᱢᱟᱱᱟ ᱠᱟᱹᱫᱤᱧᱟ ᱛᱚ᱾ ᱢᱚᱫᱚ ᱱᱟᱭ, ᱱᱤᱥᱟ ᱱᱟᱭ᱾ ᱟᱨ ᱰᱟᱠᱛᱟᱨ ᱫᱚ ᱢᱟᱱᱟ ᱞᱮᱫ ᱜᱮᱭᱟ, ᱩᱱᱤ ᱰᱟᱠᱛᱟᱨ ᱟᱨ ᱱᱤᱛᱚᱜ ᱢᱮᱱᱟᱜ ᱜᱮᱭᱟ᱾ ᱟᱨ ᱢᱤᱫ ᱦᱚᱲ ᱢᱟᱱᱟ ᱠᱟᱹᱫᱤᱧᱟ, ᱡᱚᱛᱚ ᱜᱟᱱᱚᱜ ᱜᱮ, ᱯᱩᱨᱟᱹ ᱥᱚᱠᱛᱚ ᱟᱞᱚᱢ ᱜᱮ ᱜᱟᱱᱚᱜ ᱜᱮᱭᱟ ᱛᱚ᱾ ᱟᱹᱰᱤ ᱟᱹᱰᱤ ᱵᱮᱢᱟᱨ ᱫᱚ ᱛᱤᱥ ᱤᱧ ᱨᱩᱣᱟᱹ ᱠᱟᱱᱟᱧ, ᱫᱷᱚᱨᱟᱣ ᱠᱟᱹᱫᱤᱧᱟ ᱢᱤᱫ ᱫᱤᱱ ᱜᱟᱱ᱾ ᱟᱯᱮ ᱜᱚᱴᱟ ᱥᱮᱫ ᱯᱮ ᱫᱷᱚᱨᱟᱣ, ᱤᱧ ᱫᱚ 1 ᱜᱷᱚᱱᱴᱟ 2 ᱜᱷᱚᱱᱴᱟᱧ ᱨᱩᱣᱟᱹᱜᱼᱟ᱾ ᱜᱚᱡ ᱠᱟᱹᱧ, ᱜᱚᱡ ᱠᱟᱹᱧ, ᱪᱮᱫ ᱠᱟᱹᱧ᱾ ᱫᱮᱞᱟ ᱤᱱᱟᱹᱜ ᱠᱟᱜ ᱢᱮ᱾ ᱡᱤᱣᱤᱫᱚᱜᱼᱟᱭ᱾ ᱜᱚᱡ ᱠᱟᱹᱧ, ᱜᱚᱡ ᱠᱟᱹᱧ᱾ ᱜᱚᱡ ᱦᱩᱭ ᱞᱮᱱᱟ? ᱟᱢ ᱵᱟᱝ ᱜᱚᱡ ᱦᱩᱭᱩᱜ ᱠᱟᱱᱟ, ᱥᱚᱢᱚᱭ᱾